ᱛᱚᱵᱮ ᱠᱚᱲᱟ ᱠᱚ, ᱟᱯᱮ ᱨᱮᱱ ᱜᱟᱨᱞᱯᱷᱨᱮᱱᱰ ᱯᱟᱥᱮᱡ ᱢᱮᱱᱟᱜ ᱠᱚᱣᱟ ᱫᱚ ᱵᱟᱝ, ᱯᱟᱥᱮᱡ ᱢᱮᱱᱟᱜ ᱠᱚᱣᱟ ᱟᱨ ᱢᱮᱱᱟᱜ ᱠᱚᱣᱟ ᱱᱤᱛᱚᱜ ᱡᱟᱹᱨᱩᱲ ᱡᱟᱦᱟᱸᱭ ᱵᱟᱝ ᱡᱟᱦᱟᱸᱭ ᱨᱮᱱ ᱜᱟᱨᱞᱯᱷᱨᱮᱱᱰ᱾ ᱟᱨ ᱜᱟᱛᱮ ᱠᱚ, ᱩᱱᱠᱩ ᱜᱟᱨᱞᱯᱷᱨᱮᱱᱰ ᱟᱯᱮ ᱟᱹᱰᱤ ᱡᱟᱹᱥᱛᱤ ᱠᱚ ᱫᱩᱞᱟᱹᱲ ᱯᱮᱭᱟ ᱠᱟᱱᱟ, ᱟᱯᱮᱭᱟᱜ ᱦᱚᱲᱢᱚ ᱠᱷᱚᱱ ᱭᱟ ᱯᱷᱤᱨ ᱩᱱᱠᱩᱣᱟᱜ ᱦᱚᱲᱢᱚ ᱠᱷᱚᱱ ᱡᱟᱫᱟ, ᱟᱠᱚᱣᱟᱜ ᱦᱚᱲᱢᱚ ᱠᱷᱚᱱ ᱡᱟᱫᱟ ᱟᱢᱟᱜ ᱦᱚᱲᱢᱚ ᱨᱮ ᱩᱱᱠᱩ ᱡᱟᱫᱟ ᱵᱤᱥᱣᱟᱥ ᱠᱚ ᱫᱚᱦᱚᱭᱮᱫᱟ ᱟᱨ ᱟᱢᱟᱜ ᱢᱚᱪᱟ ᱫᱩᱞᱟᱹᱲ ᱟᱲᱟᱝ ᱨᱮ, ᱴᱷᱤᱠ ᱜᱮᱭᱟ? ᱛᱚ ᱚᱱᱠᱟᱱ ᱠᱚᱲᱟ ᱟᱜᱟᱨ ᱢᱮᱱᱟᱜ ᱯᱮᱭᱟ, ᱡᱟᱦᱟᱸᱭ ᱠᱩᱲᱤ ᱟᱜᱟᱨ ᱟᱢ ᱡᱟᱦᱟᱸᱭ ᱥᱟᱶᱛᱮᱢ ᱨᱚᱲ ᱨᱚᱯᱚᱲ ᱮᱫᱟ, ᱵᱤᱪ ᱨᱮ ᱧᱟᱢᱮᱫ ᱢᱮᱭᱟ ᱵᱤᱡᱤ, ᱭᱟ ᱵᱤᱪ ᱨᱮ ᱡᱟᱦᱟᱸᱭ ᱥᱟᱶᱛᱮ ᱜᱟᱞᱢᱟᱨᱟᱜ ᱧᱟᱢᱮᱫ ᱢᱮᱭᱟ, ᱢᱚᱛᱞᱚᱵ ᱠᱟᱹᱦᱤ ᱵᱷᱤ ᱩᱱᱤ ᱛᱤᱨᱪᱷᱤ ᱱᱚᱡᱚᱨ ᱟᱛᱮ ᱡᱟᱦᱟᱸᱭ ᱥᱟᱶᱛᱮᱢ ᱠᱚᱭᱚᱜᱮᱫ ᱠᱚᱣᱟ, ᱢᱚᱛᱞᱚᱵ ᱠᱳᱭ ᱵᱷᱤ ᱦᱚᱲᱟᱜ ᱞᱟᱹᱭ ᱠᱟᱛᱷᱟ ᱛᱮ ᱪᱟᱞᱟᱜ ᱠᱟᱱᱟ, ᱭᱟ ᱯᱷᱤᱨ ᱩᱱᱤ ᱟᱢᱟᱜ ᱡᱟᱦᱟᱸ ᱛᱤᱱ ᱜᱷᱟᱹᱲᱤᱡ ᱜᱮ ᱡᱟᱦᱟᱸᱭ ᱠᱩᱲᱤ ᱥᱟᱶ ᱨᱚᱲ ᱨᱚᱯᱚᱲ ᱜᱷᱟᱹᱲᱤᱡ ᱟᱢ ᱩᱱᱤ ᱯᱩᱨᱟᱹᱭ ᱨᱟᱸᱜᱟᱣᱟᱢ ᱠᱟᱱᱟ, ᱭᱟ ᱯᱷᱤᱨ ᱡᱚᱞᱚᱱ ᱜᱮ ᱟᱹᱭᱠᱟᱹᱣ ᱮᱫᱟ, ᱛᱚ ᱩᱱ ᱜᱷᱟᱹᱲᱤᱡ ᱫᱚ ᱩᱱᱤ ᱫᱚ ᱟᱹᱰᱤ ᱡᱟᱹᱥᱛᱤ ᱜᱮ ᱨᱟᱸᱜᱟᱜᱼᱟ, ᱥᱮ ᱵᱟᱝ? ᱛᱚ ᱚᱱᱠᱟᱱ ᱠᱚᱲᱟ ᱠᱚ ᱞᱟᱹᱜᱤᱫ ᱟᱹᱰᱤ ᱢᱚᱡᱽ, ᱟᱹᱰᱤ ᱢᱳᱴᱤᱵᱷᱮᱥᱚᱱ ᱡᱟᱦᱟᱸ ᱫᱚᱧ ᱢᱮᱛᱟ ᱯᱮ, ᱢᱤᱫᱴᱮᱡ ᱠᱩᱲᱤ ᱚᱱᱠᱟ ᱜᱮ ᱠᱟᱡᱟᱠ ᱢᱤᱫᱴᱮᱡ ᱠᱚᱲᱟᱭ ᱫᱩᱞᱟᱹᱲ ᱛᱟᱦᱮᱸᱜᱼᱟ, ᱚᱲᱟ ᱩᱱᱤ ᱫᱩᱞᱟᱹᱲ ᱠᱟᱛᱮ ᱩᱱᱤ ᱠᱚᱲᱟ ᱦᱚᱸ ᱩᱱᱤ ᱠᱩᱲᱤ ᱨᱮ ᱯᱩᱨᱟᱹ ᱵᱤᱥᱣᱟᱥ ᱛᱟᱦᱮᱸ ᱞᱮᱱᱟ᱾ ᱞᱮᱠᱤᱱ ᱚᱱᱠᱟ ᱨᱟᱜ ᱨᱟᱜ ᱛᱮ ᱠᱩᱲᱤ, ᱨᱟᱜ ᱨᱟᱜ ᱛᱮ ᱠᱩᱲᱤ ᱟᱨ ᱠᱚᱲᱟ ᱦᱚᱸ ᱯᱩᱨᱟᱹᱭ ᱯᱟᱹᱛᱭᱟᱹᱣ ᱮᱭᱟ ᱠᱤ ᱦᱮᱸ, ᱩᱱᱤ ᱠᱩᱲᱤ ᱫᱚ ᱥᱟᱪᱪᱟ ᱤᱧ ᱜᱮ ᱯᱨᱮᱢ ᱠᱟᱱᱟ᱾ ᱪᱮᱫᱟᱜ ᱥᱮ ᱩᱱᱤ ᱮᱴᱟᱜ ᱠᱚᱲᱟ ᱠᱩᱲᱤ ᱥᱟᱛᱮ ᱨᱚᱲᱮᱫ ᱠᱟᱱ ᱠᱷᱟᱡ ᱩᱱᱤ ᱠᱩᱲᱤ ᱩᱱᱤ ᱠᱚᱲᱟ ᱪᱮᱛᱟᱱ ᱨᱮ ᱨᱟᱸᱜᱟᱜ ᱠᱟᱱᱟ ᱟᱨ ᱯᱩᱨᱟᱹᱭ ᱨᱟᱜ ᱦᱚᱢᱚᱨ ᱠᱟᱱ ᱛᱟᱦᱮᱸᱫ᱾ ᱛᱚ ᱚᱱᱠᱟᱱ ᱜᱟᱞᱟᱛ ᱯᱷᱮᱢᱞᱤ ᱨᱮ ᱟᱞᱚᱯᱮ ᱛᱟᱦᱮᱱᱟ, ᱱᱚᱜᱼᱚ ᱱᱤᱝᱠᱟᱹ ᱞᱮᱠᱟ ᱯᱮ ᱨᱟᱜ ᱵᱟᱲᱟᱭᱟ ᱟᱨ ᱵᱟᱝᱠᱷᱟᱱ᱾ ᱡᱟ ᱡᱩᱜᱮᱢ ᱫᱩᱞᱟᱹᱲ ᱤᱧᱟᱹ ᱢᱮᱱᱛᱮ ᱱᱚᱝᱠᱟᱱ ᱠᱟᱛᱷᱟᱢ ᱢᱤᱛᱟᱹᱧ ᱠᱟᱱ ᱛᱟᱦᱮᱱᱟ᱾ ᱫᱤᱥᱟᱹᱭ ᱢᱮ, ᱡᱟᱦᱟᱸᱭ ᱠᱩᱲᱤ ᱠᱚ ᱠᱚᱭᱚᱜ ᱤᱧ ᱠᱟᱱ ᱛᱟᱦᱮᱱ ᱨᱮ ᱛᱤᱱᱟᱹᱜ ᱦᱤᱥᱠᱟᱹᱢ ᱟᱹᱭᱠᱟᱹᱣᱮᱫ ᱠᱟᱱ ᱛᱟᱦᱮᱱᱟ᱾ ᱱᱤᱛᱚᱜ ᱟᱢᱟᱜ ᱡᱤᱣᱤ ᱨᱮ ᱤᱧ ᱠᱷᱟᱹᱛᱤᱨ ᱫᱩᱞᱟᱹᱲ ᱚᱠᱟᱭᱮᱱᱟ? ᱫᱤᱥᱟᱹᱭ ᱢᱮ, ᱡᱟᱦᱟᱸ ᱛᱤᱥ ᱤᱧ ᱟᱨ ᱤᱧᱟᱹᱜ ᱢᱩᱞᱩᱡ ᱞᱟᱸᱫᱟ ᱧᱮᱞᱛᱮ ᱛᱤᱱᱟᱹᱜ ᱨᱟᱹᱥᱠᱟᱹᱢ ᱟᱹᱭᱠᱟᱹᱣᱮᱫ ᱠᱟᱱ ᱛᱟᱦᱮᱱᱟ᱾ ᱛᱚ ᱜᱟᱛᱮ ᱠᱚ, ᱯᱷᱟᱭᱱᱟᱞᱤ ᱵᱷᱤᱰᱤᱭᱳ ᱯᱮ ᱧᱮᱞ ᱠᱮᱫ ᱛᱟᱵᱚᱱ ᱜᱮᱭᱟ, ᱨᱟᱜᱟᱭ ᱢᱚᱱᱮ ᱛᱤᱧ᱾ ᱛᱚ ᱚᱱᱠᱟ ᱜᱮ ᱟᱯᱮᱭᱟᱜ ᱢᱚᱱᱮ ᱦᱚᱸ ᱠᱟᱹᱦᱤ ᱱᱟ ᱠᱟᱹᱦᱤ ᱢᱤᱫ ᱠᱩᱲᱤ ᱠᱷᱟᱱ ᱛᱮ ᱯᱩᱨᱟᱹᱭ ᱨᱟᱜ ᱮᱫ ᱛᱟᱯᱮᱭᱟ᱾ ᱚᱱᱟᱛᱮᱧ ᱢᱮᱛᱟ ᱯᱮ, ᱡᱟᱦᱟᱸᱭ ᱠᱩᱲᱤ ᱟᱯᱮ ᱪᱮᱛᱟᱱ ᱠᱚ ᱨᱟᱜ ᱮᱫ ᱠᱟᱱ ᱠᱷᱟᱡ, ᱠᱩᱲᱤ ᱫᱚᱠᱚ ᱨᱟᱜ ᱦᱚᱢᱚᱨ ᱜᱮᱭᱟ᱾ ᱢᱤᱫ ᱜᱷᱟᱹᱲᱤᱡ ᱟᱢ ᱪᱮᱨᱮᱡ ᱢᱮ ᱞᱟᱹᱜᱤᱫ ᱟᱨ ᱟᱢ, ᱚᱱᱟ ᱠᱚ ᱢᱮᱱᱟ, ᱟᱢ ᱯᱷᱟᱥᱞᱟᱣ ᱢᱮ ᱞᱟᱹᱜᱤᱫ, ᱭᱟᱱᱤ ᱟᱢ ᱵᱩᱞᱟᱹᱣ ᱢᱮ ᱞᱟᱹᱜᱤᱫ ᱫᱚ ᱨᱟᱜ ᱜᱮᱭᱟ᱾ ᱞᱮᱠᱤᱱ ᱛᱤᱨ ᱦᱚᱸ ᱟᱞᱚᱯᱮ ᱵᱤᱥᱣᱟᱥᱚᱜᱼᱟ ᱱᱩᱭ ᱠᱩᱲᱤ ᱮᱴᱟᱜ ᱠᱚᱲᱟ ᱥᱟᱛᱮ ᱵᱟᱭ ᱨᱚᱯᱚᱲᱮᱫ ᱠᱟᱱᱟ᱾ ᱞᱮᱠᱤᱱ ᱱᱤᱝᱠᱟᱹ ᱦᱚᱸ ᱟᱫᱷᱟᱱ ᱠᱩᱲᱤ ᱦᱩᱭ ᱫᱟᱲᱮᱭᱟᱜ ᱠᱟᱱᱟ ᱠᱤ ᱵᱚᱞᱮ ᱦᱮᱸ, ᱩᱱᱤ ᱵᱮᱜᱚᱨ ᱮᱴᱟᱜ ᱥᱟᱶᱛᱮ ᱵᱟᱠᱚ ᱫᱩᱞᱟᱹᱲ ᱮᱫᱟ᱾ ᱞᱮᱠᱤᱱ ᱟᱫᱷᱤᱠᱛᱟᱨ ᱠᱩᱲᱤ ᱫᱚᱠᱚ ᱦᱩᱭᱩᱜ ᱠᱟᱱᱟ ᱟᱢ ᱪᱷᱟᱰᱟ ᱟᱨᱦᱚᱸ ᱮᱴᱟᱜ ᱠᱚᱲᱟ ᱥᱟᱶ ᱡᱟᱹᱨᱩᱲ ᱯᱷᱟᱥᱟ ᱦᱚᱣᱟᱭ ᱛᱟᱦᱮᱱ ᱠᱟᱱᱟ᱾ ᱛᱚ ᱥᱟᱵᱫᱷᱟᱱ ᱛᱟᱦᱮᱱ ᱯᱮ ᱠᱩᱲᱤ ᱠᱷᱚᱡ, ᱟᱨ ᱦᱟᱢᱮᱥᱟ ᱫᱩᱞᱟᱹᱲ ᱠᱷᱚᱡ ᱥᱟᱺᱜᱤᱧ ᱨᱮᱜᱮ ᱛᱟᱦᱮᱱ ᱯᱮ, ᱳᱠᱮ? ᱵᱟᱝᱠᱷᱟᱱ ᱦᱚᱸᱜᱼᱚ ᱱᱤᱭᱟᱹ ᱵᱷᱤᱰᱤᱭᱳ ᱞᱮᱠᱟ ᱯᱮ ᱨᱟᱜ ᱦᱚᱢᱚᱨ ᱵᱟᱨᱟᱭᱟ ᱦᱟᱢᱮᱥᱟ, ᱨᱟᱜᱟᱭ ᱢᱚᱱᱮ ᱛᱤᱧ ᱫᱤᱥᱟᱹ ᱫᱤᱥᱟᱹ ᱛᱮ᱾